ᱡᱚᱦᱟᱨ ᱥᱟᱱᱟᱢ ᱠᱚ ᱟᱨ ᱥᱟᱱᱟᱢ ᱫᱤᱥᱚᱢ ᱱᱤᱭᱟᱹ ᱵᱚᱭᱦᱟ ᱢᱤᱥᱤ ᱠᱚ ᱟᱨ ᱥᱟᱱᱟᱢ ᱫᱤᱥᱚᱢ ᱯᱮᱲᱟ ᱠᱚ, ᱱᱤᱭᱟᱹ ᱵᱟᱨ ᱨᱮᱱᱟᱜ ᱥᱤᱨᱯᱟᱹ ᱞᱮᱠᱟᱛᱮ ᱠᱩᱭᱤᱡᱽ ᱠᱚᱢᱯᱤᱴᱤᱥᱚᱱ ᱨᱮ ᱯᱷᱟᱥᱴ ᱥᱤᱨᱯᱟᱹᱭ ᱦᱟᱢᱮᱴ ᱠᱮᱜᱼᱟ ᱯᱷᱩᱞᱢᱩᱱᱤ ᱴᱩᱰᱩ᱾ ᱛᱚ ᱫᱟᱭᱟ ᱠᱟᱛᱮ ᱯᱷᱩᱞᱢᱩᱱᱤ ᱴᱩᱰᱩ, ᱟᱵᱮᱱᱟᱜ ᱴᱷᱤᱠᱟᱹᱱᱟ ᱟᱨ ᱢᱳᱵᱟᱭᱤᱞ ᱱᱟᱢᱵᱟᱨ ᱥᱟᱶᱛᱮ ᱟᱵᱮᱱᱟᱜ ᱮᱰᱨᱮᱥ ᱱᱚᱣᱟ ᱦᱳᱣᱟᱴᱥᱮᱯ ᱱᱟᱢᱵᱟᱨ ᱨᱮ ᱠᱩᱞ ᱵᱮᱱ᱾ ᱤᱱᱟᱹ ᱛᱟᱭᱚᱢ ᱟᱵᱮᱱ ᱚᱲᱟᱜ ᱞᱮ ᱥᱮᱴᱮᱨ ᱦᱚᱴᱚ ᱟᱵᱮᱱᱟ ᱱᱚᱣᱟ ᱥᱤᱨᱯᱟᱹ᱾ ᱟᱨ ᱥᱟᱱᱟᱢ ᱠᱚᱜᱮ ᱱᱚᱣᱟ ᱨᱮ ᱯᱟᱨᱴᱤᱥᱤᱯᱮᱴ ᱫᱟᱲᱮᱭᱟᱜ ᱯᱮ, ᱤᱱᱟᱹ ᱛᱟᱭᱚᱢ ᱯᱨᱟᱭᱤᱡᱽ ᱯᱮ ᱡᱤᱛᱟᱹᱣ ᱫᱟᱲᱮᱭᱟᱜᱼᱟ ᱯᱷᱨᱤ ᱚᱯᱷ ᱠᱚᱥᱴᱞᱤ᱾ ᱱᱚᱣᱟ ᱨᱮᱭᱟᱜ ᱫᱚ ᱠᱳᱱᱳ ᱜᱚᱱᱚᱝ ᱵᱟᱝ ᱞᱟᱜᱟᱜᱼᱟ᱾ ᱟᱨ ᱥᱟᱶᱛᱮ ᱥᱟᱱᱟᱢ ᱦᱚᱲ ᱴᱷᱮᱱ ᱥᱮᱭᱟᱨ ᱛᱟᱵᱚᱱ ᱯᱮ ᱟᱨ ᱱᱚᱝᱠᱟ ᱜᱮ ᱱᱟᱯᱟᱭ ᱱᱟᱯᱟᱭ ᱥᱤᱨᱯᱟᱹ ᱦᱟᱢᱮᱴ ᱛᱟᱵᱚᱱ ᱯᱮ᱾ ᱛᱚᱵᱮ ᱠᱷᱟᱱ ᱟᱫᱚ ᱰᱮᱨᱤ ᱫᱚ ᱪᱮᱫᱟᱜ, ᱫᱮᱞᱟᱝ ᱤᱭᱩᱴᱩᱵᱽ ᱨᱮ ᱪᱟᱞᱟᱣ ᱠᱟᱛᱮ ᱦᱟᱸᱥᱫᱟ ᱵᱞᱚᱜᱥ ᱯᱩᱨᱩᱞᱤᱭᱟ ᱨᱮ ᱥᱟᱨᱪ ᱵᱚᱱ ᱟᱨ ᱚᱸᱰᱮ ᱱᱟᱯᱟᱭ ᱱᱟᱯᱟᱭ ᱠᱩᱭᱤᱡᱽ ᱵᱚᱱ ᱮᱱᱥᱟᱨ ᱵᱚᱱ ᱮᱢᱟ᱾ ᱯᱨᱚᱛᱮᱠ ᱪᱟᱸᱫᱳ ᱨᱮᱭᱟᱜ ᱵᱟᱨᱭᱟ ᱦᱟᱯᱛᱟ ᱨᱮ ᱥᱟᱱᱰᱮ ᱥᱟᱱᱰᱮ ᱨᱮ 7:30 ᱵᱟᱡᱮ ᱱᱚᱣᱟ ᱠᱩᱭᱤᱡᱽ ᱠᱚᱢᱯᱤᱴᱤᱥᱚᱱ ᱟᱨᱟᱢᱵᱷᱚᱜᱼᱟ᱾ ᱟᱨ ᱚᱱᱟᱨᱮ ᱱᱟᱯᱟᱭ ᱱᱟᱯᱟᱭ ᱠᱩᱥᱪᱮᱱ ᱨᱮᱭᱟᱜ ᱮᱱᱥᱟᱨ ᱮᱢ ᱛᱟᱵᱚᱱ ᱯᱮ ᱟᱨ ᱵᱮᱥᱴ ᱵᱮᱥᱴ ᱱᱟᱯᱟᱭ ᱱᱟᱯᱟᱭ ᱯᱨᱟᱭᱤᱡᱽ ᱡᱤᱛᱠᱟᱹᱨ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱥᱟᱹᱜᱩᱱ ᱡᱚᱦᱟᱨ᱾